In terms of ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱟᱹᱨᱥᱟᱹ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱵᱟᱦᱟ ᱰᱟᱦᱟᱨ ᱥᱮᱨᱮᱧ᱾ ᱥᱮᱨᱮᱧ ᱨᱮᱫᱚ ᱥᱟᱹᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱵᱟᱹᱨᱥᱟᱹ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱟᱹᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱚᱯᱟᱨᱮᱥᱚᱱ ᱜᱚᱝᱜᱟ ᱟᱣᱛᱟᱨᱮ ᱤᱭᱩᱠᱨᱮᱱ ᱨᱮ ᱟᱴᱚᱠ ᱠᱚ ᱛᱟᱦᱮᱸ ᱠᱟᱱ ᱵᱷᱟᱨᱚᱛᱤᱭᱚ ᱯᱟᱹᱴᱷᱩᱣᱟᱹ ᱠᱚ ᱟᱛᱮ ᱩᱰᱟᱹᱱ ᱯᱷᱟᱹᱫᱟᱜ ᱯᱩᱱᱭᱟ C-17 ᱩᱰᱟᱹᱱ ᱫᱤᱞᱞᱤ ᱴᱷᱮᱱ ᱦᱤᱱᱫᱚᱱ ᱵᱟᱭᱩ ᱥᱮᱱᱟ ᱜᱷᱟᱹᱴᱤ ᱨᱮ ᱥᱮᱴᱮᱨ ᱟᱠᱟᱱᱟ᱾ ᱯᱳᱭᱞᱳ ᱩᱰᱟᱹᱱ ᱨᱮ ᱨᱳᱢᱟᱱᱤᱭᱟ ᱨᱟᱡᱽᱱᱟᱜᱟᱨ ᱵᱩᱠᱟᱨᱮᱥᱴ ᱠᱷᱚᱱ ᱯᱨᱟᱭ 200 ᱡᱚᱱᱟ ᱯᱟᱹᱴᱷᱩᱣᱟᱹ ᱫᱤᱥᱚᱢ ᱛᱮᱠᱚ ᱨᱩᱣᱟᱹᱲ ᱟᱹᱜᱩ ᱟᱠᱟᱫ ᱠᱚᱣᱟ ᱟᱨ ᱢᱤᱫᱴᱟᱝ C-17 ᱩᱰᱟᱹᱱ ᱨᱮ ᱦᱟᱝᱜᱮᱨᱤ ᱵᱩᱫᱟᱯᱮᱥᱴ ᱠᱷᱚᱱ 210 ᱡᱚᱱᱟ, ᱛᱮᱥᱟᱨ ᱩᱰᱟᱹᱱ ᱨᱮ 208 ᱡᱚᱱᱟ ᱟᱨ ᱯᱩᱱᱟᱜ ᱩᱰᱟᱹᱱ ᱨᱮ 180 ᱡᱚᱱᱟ ᱯᱟᱹᱴᱷᱩᱣᱟᱹ ᱠᱚ ᱫᱤᱥᱚᱢ ᱛᱮᱠᱚ ᱨᱩᱣᱟᱹᱲ ᱟᱹᱜᱩ ᱟᱠᱟᱫ ᱠᱚᱣᱟ᱾ ᱟᱠᱚᱴ ᱦᱮᱱᱟᱜ ᱟᱠᱟᱫ ᱠᱚ ᱵᱷᱟᱨᱚᱛᱤᱭᱚ ᱠᱚ ᱫᱤᱥᱚᱢ ᱛᱮ ᱨᱩᱣᱟᱹᱲ ᱟᱹᱜᱩᱭ ᱞᱟᱹᱜᱤᱫ ᱛᱮ ᱵᱷᱟᱨᱚᱛᱤᱭᱚ ᱩᱰᱟᱹᱱ ᱯᱷᱟᱹᱫ ᱟᱨ ᱵᱷᱟᱨᱚᱛᱤᱭᱚ ᱩᱰᱟᱹᱱ ᱥᱚᱝᱥᱛᱷᱟ ᱠᱚ ᱯᱨᱟᱭ 19 ᱜᱚᱴᱟᱝ ᱩᱰᱟᱹᱱ ᱛᱮᱦᱮᱧ ᱤᱭᱩᱠᱨᱮᱱ ᱨᱮᱱᱟᱜ ᱯᱩᱲᱥᱤ ᱫᱤᱥᱚᱢ ᱠᱚ ᱠᱷᱚᱱᱮ ᱪᱟᱪᱟᱞᱟᱣᱟ᱾ ᱚᱱᱟᱨᱮ ᱯᱨᱟᱭ 3726 ᱡᱚᱱᱟ ᱠᱚ ᱵᱷᱟᱨᱚᱛᱤᱭᱚ ᱫᱤᱥᱚᱢ ᱛᱮᱠᱚ ᱨᱩᱣᱟᱹᱲ ᱟᱹᱜᱩᱜᱼᱟ ᱢᱮᱱᱛᱮ ᱵᱟᱰᱟᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱜᱚᱴᱟ ᱫᱷᱟᱹᱨᱛᱤ ᱡᱟᱠᱟᱛ ᱨᱮ ᱫᱤᱥᱚᱢ ᱟᱨᱡᱚᱱ ᱠᱷᱮᱛᱨᱚ ᱨᱮ ᱢᱟᱨᱟᱝ ᱫᱟᱲᱮ ᱦᱤᱥᱟᱹᱵ ᱛᱮᱠᱚ ᱧᱮᱞᱮᱫ ᱠᱟᱱᱟ ᱵᱷᱟᱨᱚᱛ ᱨᱮ ᱢᱮᱠ ᱤᱱ ᱤᱱᱰᱤᱭᱟ ᱦᱟᱜ ᱟᱭᱢᱟ ᱥᱚᱢᱵᱷᱚᱵᱚᱱᱟ ᱦᱮᱱᱟᱜ ᱟᱠᱟᱫᱼᱟ᱾ ᱛᱮᱦᱮᱧ ᱢᱮᱠ ᱤᱱ ᱤᱱᱰᱤᱭᱟ ᱮᱢᱟᱱᱟᱜ ᱢᱤᱫ ᱳᱭᱮᱵᱤᱱᱟᱨ ᱵᱷᱟᱥᱚᱱ ᱨᱮ ᱢᱟᱨᱟᱝ ᱢᱚᱱᱛᱨᱤ ᱱᱚᱣᱟᱭ ᱥᱚᱫᱚᱨ ᱟᱠᱟᱫᱟ᱾ ᱩᱛᱛᱚᱨ ᱯᱨᱚᱫᱮᱥ ᱨᱮᱭᱟᱜ ᱵᱟᱨᱟᱱᱚᱥ ᱨᱮ ᱛᱮᱦᱮᱧ ᱥᱚᱢᱟᱡᱽᱵᱟᱫᱤ ᱯᱟᱨᱴᱤ ᱦᱟᱜ ᱥᱟᱯᱳᱨᱴ ᱨᱮ ᱥᱟᱯᱲᱟᱣ ᱥᱚᱵᱷᱟ ᱨᱮ ᱥᱚᱢᱟᱡᱽᱵᱟᱫᱤ ᱯᱟᱨᱴᱤ ᱨᱮᱱ ᱥᱤᱨᱟᱹ ᱢᱟᱱᱚᱛᱟᱱ ᱚᱠᱷᱤᱞᱮᱥ ᱡᱟᱫᱚᱵ ᱥᱟᱶᱛᱮ ᱠᱟᱛᱮ ᱛᱨᱤᱱᱚᱢᱩᱞ ᱠᱚᱝᱜᱨᱮᱥ ᱱᱮᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱟᱭ ᱡᱮ ᱦᱚᱞᱟᱱᱚᱜ ᱵᱟᱨᱟᱱᱚᱥᱤ ᱜᱟᱝᱱᱟᱹᱭ ᱜᱷᱟᱴ ᱥᱮᱱᱚᱜ ᱦᱚᱨ ᱨᱮ ᱠᱤᱪᱷᱩ ᱵᱤᱡᱮᱯᱤ ᱠᱟᱹᱢᱤᱭᱟᱹ ᱥᱟᱯᱳᱨᱴᱤᱭᱟᱹ ᱠᱚ ᱟᱡᱟᱜ ᱜᱟᱹᱰᱤ ᱠᱚ ᱟᱠᱚᱴ ᱞᱮᱫᱟ, ᱜᱳ ᱵᱮᱠ ᱠᱚ ᱥᱞᱳᱜᱟᱱ ᱠᱚ ᱮᱢ ᱞᱮᱫᱟ, ᱛᱚᱵᱮ ᱢᱮᱱᱠᱷᱟᱱ ᱟᱡ ᱫᱚ ᱵᱟᱝ ᱮ ᱵᱚᱛᱚᱨ ᱟᱠᱟᱱᱟ᱾ ᱞᱮᱠᱪᱟᱨ ᱨᱮ ᱢᱮᱱ ᱟᱠᱟᱫᱟᱭ, ᱵᱤᱡᱮᱯᱤ ᱠᱷᱮᱢᱚᱛᱟ ᱨᱮ ᱦᱮᱡ ᱠᱟᱛᱮ ᱫᱤᱥᱚᱢ ᱞᱟᱹᱜᱤᱫ ᱛᱮ ᱪᱮᱫ ᱮ ᱪᱤᱠᱟᱹ ᱟᱠᱟᱫᱟ ᱠᱩᱠᱞᱤᱭ ᱫᱚᱦᱚ ᱟᱠᱟᱫᱟ᱾ ᱟᱪᱪᱷᱮ ᱫᱤᱱ ᱧᱩᱛᱩᱢ ᱛᱮ ᱥᱚᱨᱠᱟᱨ ᱱᱳᱴᱵᱚᱱᱫᱤ ᱠᱟᱛᱮ ᱥᱟᱱᱟᱢ ᱦᱚᱲ ᱠᱚᱣᱟᱜ ᱟᱹᱰᱤ ᱜᱟᱱ ᱮ ᱠᱷᱩᱛᱤ ᱟᱠᱟᱫᱟ᱾ ᱡᱷᱚᱛᱚᱢ ᱠᱤᱪᱷᱩ ᱟᱹᱠᱷᱨᱤᱧ ᱠᱟᱛᱮ ᱵᱮᱥᱚᱨᱠᱟᱨᱤ ᱠᱚᱨᱚᱱ ᱠᱚᱨᱟᱣ ᱮ ᱮᱦᱚᱵ ᱟᱠᱟᱫᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ 6,561 ᱨᱮ ᱟᱬᱜᱚ ᱦᱮᱡ ᱟᱠᱟᱱᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱨᱤᱯᱳᱨᱴ ᱞᱮᱠᱟᱨᱮ ᱯᱟᱨᱚᱢᱮᱱ 24 ᱴᱟᱲᱟᱝ ᱨᱮ ᱵᱮᱥ ᱟᱠᱟᱱᱟ ᱠᱚ 14,947 ᱡᱚᱱᱟ᱾ ᱜᱚᱡ ᱞᱮᱠᱷᱟ ᱱᱟᱥᱮ ᱠᱚᱢ ᱠᱟᱛᱮ 142 ᱡᱚᱱᱟ ᱦᱩᱭ ᱟᱠᱟᱱᱟ᱾ ᱵᱮᱥᱚᱜ ᱨᱮᱱᱟᱜ ᱦᱟᱨ 98.62 ᱦᱟᱹᱴᱤᱧ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱱᱟᱥᱮ ᱵᱟᱹᱲᱛᱤ ᱟᱠᱟᱱ ᱨᱮᱦᱚᱸ ᱜᱚᱡ ᱫᱚ ᱵᱟᱝ ᱠᱚ ᱜᱚᱡ ᱟᱠᱟᱱᱟ᱾ ᱥᱟᱥᱛᱷᱚ ᱫᱚᱯᱛᱚᱨᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 153 ᱡᱚᱱᱟ ᱠᱚ ᱞᱚᱦᱚᱡᱩᱨᱤ ᱟᱠᱟᱱᱟ᱾ ᱞᱚᱦᱚᱡᱩᱨᱤ ᱨᱮᱱᱟᱜ ᱦᱟᱨ 0.61 ᱦᱟᱹᱴᱤᱧ᱾ ᱦᱩᱜᱽᱞᱤ ᱨᱮᱭᱟᱜ ᱥᱨᱤᱨᱟᱢᱯᱩᱨ ᱱᱟᱜᱟᱨ ᱢᱟᱰᱮᱨ ᱨᱮᱭᱟᱜ ᱢᱤᱫᱴᱟᱝ ᱣᱟᱨᱰ ᱨᱮ ᱜᱟᱯᱟᱱᱚᱜ ᱟᱨᱦᱚᱸ ᱵᱷᱳᱴ ᱟᱛᱟᱝᱚᱜᱼᱟ, ᱪᱮᱫᱟᱜ ᱥᱮ ᱵᱟᱰᱟᱭ ᱟᱠᱟᱱᱟ ᱡᱮ 2 ᱱᱚᱢᱵᱚᱨ ᱣᱟᱨᱰ ᱨᱟᱜ 3 ᱱᱚᱢᱵᱚᱨ ᱵᱩᱛᱷ ᱨᱮᱱᱟᱜ EVM ᱦᱚᱞᱟᱱᱚᱜ ᱞᱮᱠᱷᱟ ᱡᱚᱠᱷᱮᱡ ᱵᱟᱹᱲᱤᱡ ᱮᱱ ᱠᱷᱟᱱ ᱚᱱᱟ ᱢᱮᱥᱤᱱ ᱠᱷᱚᱱ ᱪᱮᱫ ᱛᱚᱛᱛᱷᱚ ᱦᱚᱸ ᱵᱟᱝ ᱧᱟᱢ ᱟᱠᱟᱱᱟ᱾ ᱤᱱᱟᱹᱛᱮ ᱫᱚᱦᱲᱟ ᱛᱮ ᱵᱟᱪᱷᱱᱟᱣ ᱦᱩᱭᱩᱜᱼᱟ᱾ ᱵᱟᱪᱷᱱᱟᱣ ᱛᱟᱭᱚᱢ ᱜᱮ ᱞᱮᱠᱷᱟ ᱦᱚᱸ ᱦᱩᱭᱩᱜᱼᱟ᱾ ᱠᱳᱞᱠᱟᱛᱟ ᱦᱟᱭᱠᱳᱨᱴ ᱫᱚ ᱢᱟᱪᱮᱛ ᱢᱟᱪᱮᱛᱟᱹᱱᱤ ᱵᱟᱹᱦᱞᱤ ᱨᱮ CBI ᱛᱚᱫᱚᱱᱛᱚ ᱪᱮᱛᱟᱱ ᱨᱮ 2 ᱦᱟᱯᱛᱟ ᱨᱮᱭᱟᱜ ᱛᱷᱟᱠᱫᱟᱢᱟᱭ ᱡᱟᱹᱨᱤ ᱟᱠᱟᱫᱟ᱾ ᱵᱤᱪᱟᱹᱨᱤᱭᱟᱹ ᱥᱳᱢᱮᱱ ᱥᱮᱱ ᱟᱨ ᱚᱡᱚᱭ ᱢᱩᱠᱷᱳᱯᱟᱫᱷᱟᱭᱟᱜ ᱵᱮᱨᱮᱫ ᱵᱮᱧᱪ ᱦᱚᱞᱟᱱᱚᱜ ᱱᱚᱣᱟ ᱦᱩᱠᱩᱢ ᱫᱚᱭ ᱮᱢ ᱟᱠᱟᱫᱟ᱾ ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮᱭᱟᱜ ᱛᱩᱨᱩᱭ ᱠᱷᱮᱯ ᱨᱮ 10 ᱜᱚᱴᱟᱝ ᱡᱮᱞᱟ ᱨᱮᱱᱟᱜ 57 ᱜᱚᱴᱟᱝ ᱟᱥᱚᱱ ᱨᱮ ᱵᱟᱠᱷᱨᱟ ᱛᱮ ᱛᱮᱦᱮᱧ ᱵᱷᱳᱴ ᱟᱛᱟᱝ ᱮᱱᱟ᱾ ᱛᱟᱨᱟᱥᱤᱧ 3 ᱴᱟᱲᱟᱝ ᱫᱷᱟᱹᱵᱤᱡ ᱛᱮ ᱥᱟᱭᱠᱟᱲᱟ 46.7 ᱦᱟᱹᱴᱤᱧ ᱵᱷᱳᱴᱟᱨ ᱵᱷᱳᱴ ᱠᱚ ᱮᱢ ᱟᱠᱟᱫᱟ ᱢᱮᱱᱛᱮ ᱵᱟᱰᱟᱭ ᱟᱠᱟᱱᱟ᱾ ᱢᱚᱱᱤᱯᱩᱨ ᱵᱤᱫᱷᱟᱱ ᱥᱚᱵᱷᱟ ᱵᱟᱪᱷᱱᱟᱣ ᱨᱮᱭᱟᱜ ᱫᱚᱥᱟᱨ ᱠᱷᱮᱯ ᱨᱮ ᱞᱟᱹᱜᱤᱫ ᱛᱮ ᱩᱯᱩᱪᱷᱟᱹᱱ ᱯᱨᱚᱪᱟᱨ ᱫᱚ ᱛᱮᱦᱮᱧ ᱜᱮ ᱢᱩᱪᱟᱹᱫ ᱮᱱᱟ᱾ ᱱᱚᱣᱟ ᱠᱷᱮᱯ ᱨᱮᱫᱚ 10 ᱜᱚᱴᱟᱝ ᱡᱮᱞᱟ ᱨᱮᱭᱟᱜ 22 ᱜᱚᱴᱟᱝ ᱟᱥᱚᱱ ᱨᱮ ᱵᱟᱠᱷᱨᱟ ᱛᱮ ᱢᱮᱭᱟᱝ ᱵᱷᱳᱴ ᱟᱛᱟᱝᱚᱜᱼᱟ᱾ ᱱᱚᱣᱟ ᱨᱮ ᱵᱟᱨ ᱡᱚᱱᱟ ᱛᱤᱨᱞᱟᱹ ᱢᱮᱥᱟᱛᱮ ᱢᱳᱴ 92 ᱡᱚᱱᱟ ᱨᱟᱹᱥᱤᱭᱟᱹ ᱠᱚ ᱦᱮᱯᱨᱟᱣᱚᱜ ᱠᱟᱱᱟ᱾ ᱯᱚᱱᱚᱛ ᱥᱚᱨᱠᱟᱨ ᱫᱚ ᱟᱹᱰᱤ ᱩᱥᱟᱹᱨᱟ ᱫᱟᱨᱡᱤᱞᱤᱝ ᱨᱮ GTA ᱵᱟᱪᱷᱱᱟᱣ ᱠᱚᱨᱟᱣ ᱨᱮᱱᱟᱜ ᱮ ᱥᱤᱫᱽᱫᱷᱟᱱᱛᱚ ᱟᱠᱟᱫᱟ᱾ ᱛᱨᱤᱱᱚᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱞᱟᱱᱚᱜ ᱩᱛᱛᱚᱨ ᱯᱨᱚᱫᱮᱥ ᱛᱮ ᱢᱚᱦᱰᱟ ᱞᱟᱜᱟ ᱞᱟᱦᱟ ᱠᱳᱞᱠᱟᱛᱟ ᱩᱰᱟᱹᱱ ᱜᱷᱟᱹᱴᱤ ᱨᱮ ᱱᱚᱣᱟ ᱥᱚᱫᱚᱨᱮ ᱢᱮᱱ ᱟᱠᱟᱫᱟ, ᱵᱟᱪᱷᱱᱟᱣ ᱛᱟᱞᱟ ᱛᱮᱜᱮ ᱚᱸᱰᱮ ᱜᱚᱱᱚᱛᱟᱱᱛᱨᱤᱠ ᱯᱨᱚᱠᱨᱤᱭᱟ ᱮᱛᱚᱦᱚᱵ ᱟᱠᱟᱱᱟ᱾ ᱚᱸᱰᱮ GTA, ᱚᱱᱟ ᱛᱟᱭᱚᱢ ᱛᱮ ᱠᱮᱱᱫᱨᱤᱭᱚ ᱥᱚᱨᱠᱟᱨ ᱪᱷᱟᱹᱲᱮ ᱮᱢ ᱞᱮᱠᱷᱟᱱ ᱯᱚᱧᱪᱟᱭᱮᱛ ᱵᱟᱪᱷᱱᱟᱣ ᱠᱚᱨᱟᱣᱚᱜᱼᱟ᱾ ᱢᱩᱨᱥᱤᱫᱟᱵᱟᱫᱽ ᱨᱮᱭᱟᱜ ᱱᱚᱵᱚᱜᱨᱟᱢ ᱛᱷᱟᱱᱟ ᱯᱚᱞᱥᱚᱱᱰᱟ ᱢᱳᱲ 34 ᱱᱚᱢᱵᱚᱨ ᱡᱟᱹᱛᱤᱭᱟᱹᱨᱤ ᱥᱚᱲᱚᱠ ᱪᱮᱛᱟᱱ ᱨᱮ ᱛᱮᱦᱮᱧ ᱥᱮᱛᱟᱜ ᱥᱮᱫ ᱛᱮ ᱴᱨᱟᱠ ᱜᱟᱹᱰᱤᱭᱟᱜ ᱛᱟᱹᱠᱤᱡ ᱛᱮ ᱥᱩᱵᱨᱚᱛᱚ ᱦᱟᱡᱽᱨᱟ ᱧᱩᱛᱩᱢᱟᱱ ᱢᱤᱫ ᱡᱚᱱᱟ ᱢᱟᱪᱮᱛ ᱮ ᱜᱩᱨ ᱮᱱᱟ᱾ ᱩᱱᱤ ᱫᱚ ᱟᱡᱤᱡ ᱜᱤᱫᱽᱨᱟᱹ ᱥᱠᱩᱞ ᱤᱫᱤ ᱦᱚᱴᱚ ᱠᱟᱛᱮ ᱨᱩᱣᱟᱹᱲ ᱦᱤᱡᱩᱜ ᱠᱟᱱ ᱚᱠᱛᱮ ᱡᱚᱠᱷᱚᱡ ᱱᱚᱣᱟ ᱵᱮᱜᱷᱚᱴᱚᱱ ᱫᱚ ᱦᱩᱭ ᱟᱠᱟᱱᱟ᱾ ᱚᱱᱛᱮ ᱥᱤᱞᱤᱜᱩᱲᱤ ᱨᱮ ᱩᱛᱛᱚᱨ ᱵᱚᱝᱜᱚ ᱢᱮᱰᱤᱠᱮᱞ ᱠᱚᱞᱮᱡᱽ ᱥᱟᱢᱟᱝ ᱨᱮ ᱵᱤᱦᱟᱨ ᱠᱷᱚᱱ ᱥᱤᱞᱤᱜᱩᱲᱤ ᱥᱮᱱᱚᱜ ᱢᱤᱫᱴᱟᱝ ᱵᱟᱥ ᱜᱟᱹᱰᱤ ᱥᱟᱶᱛᱮ ᱴᱨᱟᱠ ᱜᱟᱹᱰᱤᱭᱟᱜ ᱥᱟᱢᱟᱝ ᱫᱟᱯᱨᱟᱢ ᱛᱟᱯᱟᱠᱤᱡ ᱛᱮ 10 ᱡᱚᱱᱟ ᱠᱚ ᱡᱚᱠᱷᱚᱢ ᱟᱠᱟᱱᱟ᱾ ᱩᱱᱠᱩ ᱫᱚ ᱩᱛᱛᱚᱨ ᱵᱚᱝᱜᱚ ᱢᱮᱰᱤᱠᱮᱞ ᱠᱚᱞᱮᱡᱽ ᱦᱟᱥᱯᱟᱛᱟᱞ ᱨᱮᱠᱚ ᱵᱷᱩᱨᱛᱤ ᱟᱠᱟᱫ ᱠᱚᱣᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱜᱳᱞᱟᱯᱤ ᱦᱟᱸᱥᱫᱟ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱪᱚᱱᱫᱨᱚᱱᱟᱛᱷ ᱢᱩᱨᱢᱩ ᱵᱟᱵᱚᱫ ᱛᱮ ᱛᱷᱩᱛᱤ, ᱛᱷᱩᱛᱤᱭᱮᱫᱟᱭ ᱵᱟᱵᱩᱱᱟᱛᱷ ᱦᱟᱸᱥᱫᱟ᱾ ᱱᱟᱹᱭ ᱠᱤᱥᱟᱹᱭ ᱜᱤᱛᱤᱞ ᱨᱮ ᱚᱠᱚᱭᱟᱜ ᱡᱟᱝ ᱵᱟᱦᱟ ᱞᱚᱥᱚ ᱯᱚᱸᱰᱚ, ᱡᱟᱦᱟᱸᱭ ᱵᱟᱵᱟ ᱨᱮᱱ ᱡᱷᱮᱸᱴ ᱵᱮᱴᱟ ᱵᱟᱹᱱᱩᱜ ᱠᱚ, ᱩᱱᱤᱭᱟᱜ ᱡᱟᱝ ᱵᱟᱦᱟ ᱞᱚᱥᱚ ᱯᱚᱸᱰᱚ᱾ ᱯᱚᱪᱷᱤᱢ ᱱᱟᱠᱷᱟ ᱨᱮ ᱚᱫᱟᱞᱤ ᱥᱩᱴᱤᱭᱟᱹ ᱜᱟᱰᱟ ᱟᱨ ᱯᱮ ᱯᱟᱦᱴᱟ ᱵᱮᱲᱦᱟᱭ ᱛᱮ ᱱᱟᱱᱟ ᱦᱩᱱᱟᱹᱨ ᱫᱟᱨᱮ ᱱᱟᱹᱲᱤ, ᱛᱮᱦᱮ ᱛᱮᱦᱮ ᱢᱩᱨᱩᱫ, ᱮᱫᱮᱞ, ᱥᱟᱨᱡᱚᱢ ᱵᱟᱦᱟ᱾ 12 ᱥᱮᱨᱢᱟ ᱜᱮ ᱱᱟᱱᱟ ᱦᱩᱱᱟᱹᱨ ᱪᱮᱬᱮ ᱪᱩᱯᱲᱤ ᱠᱚᱣᱟᱜ ᱨᱟᱜ ᱟᱸᱫᱳᱲ ᱛᱮ ᱟᱸᱜᱟ ᱟᱹᱭᱩᱵᱚᱜᱼᱟ᱾ ᱯᱩᱨᱩᱞᱤᱭᱟᱹ ᱵᱟᱸᱠᱩᱲᱟ ᱡᱮᱞᱟ ᱨᱮᱱᱟᱜ ᱫᱚ ᱥᱤᱢᱟᱹ᱾ ᱵᱟᱸᱠᱩᱲᱟ ᱡᱮᱞᱟ ᱠᱟᱱ ᱨᱮᱦᱚᱸ ᱯᱩᱨᱩᱞᱤᱭᱟᱹ ᱜᱮ ᱵᱟᱹᱲᱛᱤ ᱵᱚᱦᱚᱱ ᱫᱚ᱾ ᱟᱛᱳ ᱧᱩᱛᱩᱢ ᱨᱟᱸᱜᱟᱢᱟᱴᱤ᱾ ᱱᱚᱣᱟ ᱨᱟᱸᱜᱟᱢᱟᱴᱤ ᱟᱛᱳ ᱨᱮᱜᱮ ᱤᱝᱨᱮᱡᱤ 3 ᱢᱟᱦᱟ ᱢᱟᱨᱪ 1946 ᱥᱟᱞ ᱨᱮ ᱡᱟᱱᱟᱢ ᱞᱮᱱᱟ ᱧᱩᱛᱩᱢᱟᱱ ᱚᱱᱚᱬᱦᱤᱭᱟᱹ ᱪᱚᱱᱫᱨᱚᱱᱟᱛᱷ ᱢᱩᱨᱢᱩ᱾ ᱟᱯᱟᱛ ᱧᱩᱛᱩᱢ ᱫᱚ ᱥᱚᱨᱠᱟᱨ ᱢᱩᱨᱢᱩ, ᱮᱸᱜᱟᱛ ᱫᱚ ᱵᱚᱫᱚᱱᱤ ᱢᱩᱨᱢᱩ᱾ ᱪᱚᱱᱫᱨᱚᱱᱟᱛᱷ ᱵᱟᱹᱵᱩ ᱫᱚ ᱮᱸᱜᱟ ᱟᱯᱟ ᱨᱮᱱ ᱛᱮᱥᱟᱨ ᱟᱹᱱᱤᱡ ᱠᱚᱲᱟ ᱜᱤᱫᱟᱹᱨ᱾ ᱪᱚᱱᱫᱨᱚᱱᱟᱛᱷ ᱢᱩᱨᱢᱩ ᱫᱚ ᱠᱟᱹᱴᱤᱡ ᱩᱢᱮᱨ ᱨᱮ ᱟᱠᱚ ᱟᱛᱳ ᱥᱩᱨ ᱜᱳᱯᱤᱱᱟᱛᱷᱯᱩᱨ ᱯᱨᱟᱛᱷᱚᱢᱤᱠ ᱵᱤᱫᱽᱫᱟᱞᱚᱭ ᱠᱷᱚᱱ ᱚᱞ ᱯᱟᱲᱦᱟᱣ ᱥᱮᱬᱟ ᱛᱟᱭᱱᱚᱢ ᱟᱛᱳ ᱨᱮᱱᱟᱜ ᱯᱚᱪᱷᱤᱢ ᱱᱟᱠᱷᱟ ᱨᱮ ᱯᱩᱨᱩᱞᱤᱭᱟᱹ ᱡᱮᱞᱟ ᱨᱮᱱᱟᱜ ᱢᱚᱱᱤᱦᱟᱨᱟ ᱦᱟᱭ ᱥᱠᱩᱞ ᱨᱮᱠᱚ ᱩᱪᱟᱹᱲ ᱠᱮᱫᱮᱭᱟ᱾ ᱚᱲᱟᱜ ᱠᱷᱚᱱ ᱨᱮᱸᱜᱮᱡ ᱛᱮᱛᱟᱝ ᱛᱟᱲᱟᱢ ᱛᱮᱭ ᱦᱤᱡᱩᱜ ᱥᱮᱱᱚᱜᱼᱟ ᱥᱠᱩᱞ ᱛᱮ᱾ ᱚᱸᱰᱮ ᱠᱷᱚᱱ ᱜᱮ 1965 ᱥᱟᱞ ᱠᱚᱨᱮ ᱢᱮᱴᱨᱤᱠ ᱯᱚᱨᱤᱠᱠᱷᱟᱭ ᱮᱢ ᱠᱮᱫᱟ, ᱢᱮᱱᱠᱷᱟᱱ ᱚᱨᱡᱚ ᱫᱚ ᱵᱟᱝ ᱵᱳᱜᱮ ᱞᱮᱱ ᱛᱟᱭᱟ᱾ ᱤᱝᱨᱮᱡᱤ ᱟᱨ ᱚᱝᱠᱚ ᱛᱮ ᱞᱟᱥᱮᱨ ᱦᱟᱛᱟᱝ ᱦᱩᱭ ᱠᱟᱛᱮ ᱦᱚᱸ ᱵᱟᱭ ᱯᱟᱥ ᱫᱟᱲᱮᱭᱟᱫᱟ᱾ ᱪᱚᱱᱫᱨᱚᱱᱟᱛᱷ ᱢᱩᱨᱢᱩ ᱫᱚ ᱟᱨ ᱟᱛᱳ ᱴᱚᱞᱟ ᱯᱟᱲᱟ ᱨᱮᱱ ᱥᱟᱱᱛᱟᱲ ᱜᱤᱫᱟᱹᱨ ᱠᱚ ᱞᱮᱠᱟᱜᱮ ᱦᱟᱹᱠᱩ ᱥᱟᱵ, ᱪᱮᱬᱮ ᱴᱩᱴᱤ, ᱫᱚᱝ, ᱞᱟᱜᱽᱲᱮ ᱮᱱᱮᱡ ᱥᱮᱨᱮᱧ ᱛᱟᱞᱟ ᱛᱮᱜᱮᱭ ᱦᱟᱨᱟ ᱵᱩᱨᱩ ᱞᱮᱱᱟ᱾ ᱢᱮᱱᱫᱚ ᱩᱱ ᱚᱠᱛᱮ ᱨᱮᱱᱟᱜ ᱟᱛᱳ ᱚᱲᱟᱜ ᱨᱮᱫᱚ ᱚᱱᱠᱟ ᱜᱮ ᱪᱟᱹᱞ ᱛᱟᱦᱮᱸ ᱠᱟᱱᱟ᱾ ᱥᱤᱸᱜᱟᱹᱲ ᱛᱚᱨᱟ ᱠᱩᱫᱩᱢ ᱠᱟᱹᱦᱱᱤ ᱟᱠᱷᱲᱟ, ᱠᱤᱫᱩᱵ ᱫᱟᱠᱟ ᱡᱚᱢ ᱠᱟᱛᱮ ᱫᱚ ᱞᱟᱜᱽᱲᱮ ᱮᱱᱮᱡ᱾ ᱪᱚᱱᱫᱨᱚᱱᱟᱛᱷ ᱵᱟᱹᱵᱩ ᱫᱚ ᱚᱲᱟᱜ ᱠᱚᱨᱮᱱᱟᱜ ᱠᱟᱹᱢᱤ ᱪᱷᱟᱰᱟ ᱦᱚᱸ ᱥᱮᱨᱮᱧ, ᱚᱱᱚᱬᱦᱮ, ᱚᱱᱚᱞ ᱮᱢᱟᱱ ᱚᱞ ᱛᱟᱞᱟ ᱛᱮᱜᱮ ᱥᱤᱧ ᱧᱤᱫᱟᱹ ᱫᱚ ᱯᱟᱨᱚᱢ ᱟᱠᱟᱱ ᱛᱟᱭᱟ᱾ ᱟᱨ ᱪᱟᱹᱠᱨᱤ ᱛᱚᱞᱟᱥ ᱠᱷᱟᱹᱛᱤᱨ ᱦᱟᱸᱰᱮ ᱱᱟᱰᱮ ᱫᱚᱨᱠᱷᱟᱥᱛᱚ ᱦᱚᱸᱭ ᱚᱞ ᱠᱩᱞ ᱵᱟᱲᱟ ᱟᱠᱟᱫ ᱜᱮᱭᱟ᱾ 1969 ᱥᱟᱞ ᱨᱮ ᱡᱩᱱᱤᱭᱟᱨ ᱤᱧᱡᱤᱱᱤᱭᱟᱨᱤᱝ ᱴᱨᱮᱱᱤᱝ ᱮ ᱮᱢ ᱠᱮᱫᱟ ᱥᱟᱵᱲᱟᱠᱚᱱ ᱵᱟᱸᱠᱩᱲᱟ ᱠᱷᱚᱱ᱾ ᱚᱱᱟ ᱛᱟᱭᱱᱚᱢ 1970 ᱥᱟᱞ ᱨᱮ ᱡᱩᱱᱤᱭᱟᱨ ᱵᱮᱥᱤᱠ ᱴᱨᱮᱱᱤᱝ ᱮ ᱮᱢ ᱠᱮᱫᱟ ᱨᱟᱫᱷᱟᱱᱚᱜᱚᱨ ᱦᱩᱜᱽᱞᱤ ᱠᱷᱚᱱ᱾ ᱚᱱᱟ ᱛᱟᱭᱱᱚᱢ ᱫᱚ ᱪᱟᱞᱟᱣ ᱮᱱᱟᱭ ᱯᱮᱲᱟ ᱚᱲᱟᱜ ᱡᱩᱞᱩᱰᱤ ᱨᱚᱜᱷᱩᱱᱟᱛᱷᱯᱩᱨ ᱯᱩᱨᱩᱞᱤᱭᱟᱹ ᱛᱮ᱾ ᱡᱩᱞᱩᱰᱤ ᱨᱮ ᱛᱟᱦᱮᱱ ᱛᱮᱜᱮ ᱮᱦᱚᱵ ᱠᱮᱫᱟᱭ ᱥᱩᱨ ᱥᱩᱯᱩᱨ ᱨᱮᱱ ᱜᱤᱫᱟᱹᱨ ᱠᱚ ᱯᱨᱟᱭᱵᱷᱮᱴ ᱯᱟᱲᱦᱟᱣ᱾ ᱱᱚᱛᱮ ᱟᱭᱳᱼᱵᱟᱵᱟ ᱛᱟᱹᱠᱤᱱ ᱫᱚ ᱟᱹᱠᱤᱱᱟᱜ ᱠᱟᱹᱢᱤ ᱯᱩᱨᱟᱹᱣ ᱞᱟᱹᱜᱤᱫ ᱪᱚᱱᱫᱨᱚᱱᱟᱛᱷ ᱵᱟᱹᱵᱩ ᱵᱟᱹᱦᱩᱣᱟᱭ ᱞᱟᱹᱜᱤᱫ ᱠᱟᱛᱷᱟ ᱠᱤᱱ ᱨᱟᱠᱟᱵ ᱠᱮᱫᱟ᱾ ᱠᱷᱟᱱ ᱪᱚᱱᱫᱨᱚᱱᱟᱛᱷ ᱵᱟᱹᱵᱩ ᱫᱚ ᱪᱟᱹᱠᱨᱤ ᱟᱹᱣᱨᱤ ᱧᱟᱢ ᱦᱟᱹᱵᱤᱡ ᱛᱮ ᱟᱭᱟᱜ ᱵᱟᱯᱞᱟ ᱫᱚᱭ ᱛᱷᱩᱠᱩᱢ ᱦᱟᱛᱟᱲ ᱠᱮᱫ ᱛᱮ ᱪᱚᱱᱫᱨᱚᱱᱟᱛᱷ ᱵᱟᱹᱵᱩ ᱨᱮᱱ ᱵᱚᱠᱚᱛ ᱛᱮᱫ ᱠᱚ ᱵᱟᱯᱞᱟ ᱢᱟᱲᱟᱝ ᱟᱫᱮᱭᱟ᱾ ᱡᱩᱞᱩᱰᱤ ᱠᱷᱚᱱ ᱜᱤᱫᱟᱹᱨ ᱯᱟᱲᱦᱟᱣ ᱯᱟᱲᱦᱟᱣ ᱛᱮᱜᱮ ᱪᱚᱱᱫᱨᱚᱱᱟᱛᱷ ᱵᱟᱹᱵᱩ ᱫᱚ ᱯᱳᱥᱴᱮᱞ ᱟᱨ ᱴᱮᱞᱤᱠᱚᱢ ᱰᱤᱯᱟᱨᱴᱢᱮᱱᱴ ᱨᱮ ᱪᱟᱹᱠᱨᱤ ᱞᱟᱹᱜᱤᱫ ᱫᱚᱨᱠᱷᱟᱥᱛᱚ ᱠᱮᱫᱟᱭ ᱟᱨ 1973 ᱥᱟᱞ ᱨᱮ ᱟᱥᱟᱱᱥᱳᱞ ᱨᱮᱭ ᱵᱟᱦᱟᱞ ᱮᱱᱟ᱾ ᱟᱥᱟᱱᱥᱳᱞ ᱨᱮ ᱢᱤᱫ ᱥᱮᱨᱢᱟ ᱪᱟᱹᱠᱨᱤ ᱦᱩᱭᱩᱜ ᱦᱩᱭᱩᱜ ᱵᱟᱝ ᱦᱩᱭᱩᱜ ᱛᱮᱜᱮ ᱯᱩᱨᱩᱞᱤᱭᱟᱹ ᱛᱮᱭ ᱩᱪᱟᱹᱲ ᱦᱮᱡ ᱮᱱᱟ᱾ ᱪᱚᱱᱫᱨᱚᱱᱟᱛᱷ ᱵᱟᱹᱵᱩ ᱫᱚ ᱜᱤᱫᱟᱹᱨ ᱵᱤᱫᱟᱹᱞ ᱠᱷᱚᱱ ᱜᱮ ᱮᱱᱮᱡ ᱥᱮᱨᱮᱧ ᱨᱮᱫᱚ ᱡᱟᱜᱮ ᱡᱚᱯᱚᱲ ᱫᱚᱭ ᱛᱟᱦᱮᱸ ᱠᱟᱱᱟ᱾ ᱚᱱᱟᱛᱮ ᱯᱳᱭᱞᱳ ᱨᱮᱫᱚ ᱥᱮᱨᱮᱧ ᱜᱮ ᱡᱟᱹᱥᱛᱤ ᱫᱚᱭ ᱚᱞ ᱟᱠᱟᱫᱟ᱾ ᱟᱭᱟᱜ ᱚᱞ ᱥᱮᱨᱮᱧ ᱜᱮ ᱡᱟᱹᱥᱛᱤ ᱫᱚᱭ ᱥᱮᱨᱮᱧᱮᱫ ᱛᱟᱦᱮᱸ ᱠᱟᱱᱟ ᱟᱠᱷᱲᱟ ᱠᱚᱨᱮ ᱫᱚ᱾ ᱟᱠᱷᱲᱟ ᱠᱚᱨᱮ ᱥᱮᱴᱮᱨ ᱜᱚᱫ ᱞᱮᱱᱠᱷᱟᱱ ᱢᱤᱫ ᱵᱟᱨ ᱟᱠᱷᱲᱟ ᱛᱩᱢᱫᱟᱹᱜ ᱴᱟᱢᱟᱠ ᱫᱚᱭ ᱨᱩ ᱟᱸᱫᱳᱲ ᱠᱟᱜ ᱠᱟᱱ ᱛᱟᱦᱮᱸ ᱠᱟᱱ ᱜᱮᱭᱟ᱾ ᱯᱩᱨᱩᱞᱤᱭᱟᱹ ᱵᱟᱡᱟᱨ ᱛᱟᱞᱟᱨᱮᱭ ᱛᱟᱦᱮᱱ ᱠᱟᱱ ᱛᱟᱦᱮᱸ ᱠᱟᱱᱟ᱾ ᱯᱩᱱᱩᱱ ᱱᱟᱠᱷᱟ ᱨᱮᱱ ᱥᱟᱱᱛᱟᱲ ᱦᱚᱯᱚᱱ ᱠᱚ ᱥᱟᱶ ᱛᱮᱜᱮ ᱧᱮᱯᱮᱞ ᱩᱯᱨᱩᱢ ᱛᱟᱭ᱾ ᱪᱚᱱᱫᱨᱚᱱᱟᱛᱷ ᱵᱟᱹᱵᱩ ᱫᱚ ᱟᱹᱰᱤ ᱥᱚᱲᱟ ᱢᱚᱱᱮᱭᱟᱱ ᱦᱚᱲ, ᱥᱟᱱᱟᱢ ᱠᱚ ᱥᱟᱶ ᱛᱮᱜᱮᱭ ᱨᱚᱲ ᱛᱷᱩᱛᱤ ᱜᱟᱞᱢᱟᱨᱟᱣ ᱟᱨᱮ ᱜᱟᱛᱮᱜ ᱠᱟᱱ ᱛᱟᱦᱮᱸ ᱠᱟᱱᱟ᱾ ᱦᱟᱸᱰᱮ ᱱᱟᱰᱮ ᱮᱱᱮᱡ ᱦᱮᱯᱨᱟᱣ, ᱜᱟᱭᱟᱱ ᱦᱮᱯᱨᱟᱣ, ᱠᱷᱮᱞᱳᱰ ᱦᱮᱯᱨᱟᱣ ᱮᱢᱟᱱ ᱠᱚᱨᱮ ᱱᱮᱣᱛᱟ ᱧᱟᱢ ᱞᱮᱠᱷᱟᱱ ᱥᱮᱴᱮᱨ ᱛᱮᱦᱚᱸᱭ ᱥᱮᱴᱮᱨᱚᱜ ᱠᱟᱱ ᱛᱟᱦᱮᱸ ᱠᱟᱱ ᱜᱮᱭᱟ᱾ ᱥᱟᱱᱛᱟᱲ ᱥᱟᱶᱛᱟ ᱨᱮᱱᱟᱜ ᱥᱩᱥᱟᱹᱨ ᱨᱮᱱᱟᱜ ᱠᱟᱹᱢᱤ ᱨᱮᱫᱚ ᱥᱟᱱᱟᱢ ᱞᱮᱠᱟᱱᱟᱜ ᱠᱟᱹᱢᱤ ᱠᱚ ᱫᱟᱹᱲ ᱵᱟᱹᱜᱤ ᱠᱟᱛᱮ ᱧᱤᱨ ᱥᱩᱨᱩᱜ ᱠᱟᱱ ᱛᱟᱦᱮᱸ᱾ ᱥᱟᱶᱛᱟ ᱪᱮᱛᱟᱱ ᱫᱩᱞᱟᱹᱲ ᱵᱮᱜᱚᱨ ᱱᱚᱝᱠᱟ ᱫᱚ ᱪᱤᱠᱟᱹᱛᱮ ᱦᱩᱭᱩᱜ? ᱟᱭᱟᱜ ᱚᱯᱷᱤᱥ ᱠᱟᱹᱢᱤᱭᱟᱹ ᱠᱚᱦᱚᱸ ᱦᱩᱰᱤᱧ ᱢᱟᱨᱟᱝ ᱥᱟᱱᱟᱢ ᱠᱚᱜᱮ ᱢᱩᱨᱢᱩ ᱫᱟ ᱢᱮᱱᱛᱮ ᱪᱷᱮᱡ ᱵᱮᱡ᱾ ᱦᱤᱭᱟᱹ ᱠᱷᱟᱞᱟᱥ ᱠᱷᱟᱨᱥᱟᱞᱟ ᱦᱟᱹᱨᱭᱟᱹᱲ ᱨᱟᱹᱥᱠᱟᱹ ᱨᱮ ᱛᱟᱦᱮᱸ ᱠᱟᱱ ᱦᱚᱲ ᱦᱚᱸ ᱪᱮᱫᱟᱜ ᱪᱚᱝ ᱢᱚᱱᱮ ᱡᱤᱣᱤ ᱨᱮ ᱠᱟᱹᱡ ᱜᱤᱛᱟᱹᱜ ᱫᱚ ᱛᱟᱦᱮᱸ ᱠᱟᱱ ᱛᱟᱭ ᱜᱮᱭᱟ᱾ ᱚᱠᱟ ᱚᱠᱟ ᱫᱚ ᱚᱱᱚᱬᱦᱤᱭᱟᱹ ᱪᱚᱱᱫᱨᱚᱱᱟᱛᱷ ᱢᱩᱨᱢᱩ ᱫᱚᱭ ᱞᱟᱹᱭᱮᱫ ᱛᱟᱦᱮᱸᱫ, ᱡᱟᱦᱟᱸ ᱡᱟᱹᱛ ᱜᱮ ᱛᱟᱭᱱᱚᱢ ᱧᱩᱛᱟᱹᱛ ᱨᱮᱠᱚ ᱰᱟᱭᱢᱟ ᱰᱚᱭᱢᱟ ᱵᱟᱲᱟᱭ ᱠᱟᱱᱟ, ᱚᱱᱟ ᱡᱟᱹᱛ ᱫᱚ ᱚᱞᱚᱜ ᱯᱟᱲᱦᱟᱜ ᱵᱮᱜᱚᱨ ᱛᱤᱥ ᱜᱮ ᱧᱮᱞ ᱧᱟᱢᱚᱜ ᱞᱮᱠᱟᱱ ᱛᱷᱚᱠ ᱨᱮᱫᱚ ᱵᱟᱝ ᱠᱚ ᱞᱟᱦᱟ ᱦᱮᱡ ᱫᱟᱲᱮᱭᱟᱜᱼᱟ᱾ ᱚᱱᱚᱬᱦᱤᱭᱟᱹ ᱢᱩᱨᱢᱩ ᱫᱚᱭ ᱞᱟᱹᱭᱮᱫ ᱛᱟᱦᱮᱸ ᱠᱟᱱᱟ, ᱚᱞ ᱯᱟᱲᱦᱟᱣ ᱫᱚ ᱵᱟᱝ ᱦᱟᱹᱴᱤᱧᱚᱜᱼᱟ ᱟᱨ ᱠᱤᱨᱤᱧ ᱛᱮᱦᱚᱸ ᱵᱟᱝ ᱧᱟᱯᱟᱢᱟ᱾ ᱚᱱᱚᱬᱦᱤᱭᱟᱹ ᱪᱚᱱᱫᱨᱚᱱᱟᱛᱷ ᱢᱩᱨᱢᱩ ᱥᱠᱩᱞ ᱨᱮ ᱯᱟᱹᱦᱤᱞ ᱵᱤᱫᱟᱹᱞ ᱠᱷᱚᱱ ᱜᱮ ᱥᱮᱨᱮᱧ, ᱚᱱᱚᱞ, ᱚᱱᱚᱬᱦᱮ ᱮᱢᱟᱱ ᱫᱚᱭ ᱚᱞᱮᱫ ᱛᱟᱦᱮᱸ ᱠᱟᱱᱟ ᱟᱨ ᱦᱤᱱᱟᱹ ᱱᱤᱭᱟᱹ ᱟᱭᱢᱟ ᱯᱚᱛᱨᱤᱠᱟ ᱨᱮ ᱡᱟᱣᱜᱮ ᱩᱪᱷᱟᱹᱱᱚᱜ ᱠᱟᱱ ᱛᱟᱦᱮᱸ ᱠᱟᱱᱟ᱾ ᱚᱱᱚᱬᱦᱤᱭᱟᱹ ᱢᱩᱨᱢᱩ ᱵᱤᱦᱟᱨ ᱥᱚᱨᱠᱟᱨᱟᱜ ᱯᱚᱛᱨᱤᱠᱟ ᱦᱚᱲ ᱥᱚᱝᱵᱟᱫ ᱨᱮ ᱚᱞ ᱠᱷᱟᱹᱛᱤᱨ ᱪᱟᱸᱫᱚ ᱪᱟᱸᱫᱚ ᱢᱟᱥᱚᱦᱟᱨᱟᱭ ᱧᱟᱢᱮᱫ ᱛᱟᱦᱮᱸ ᱠᱟᱱᱟ᱾ ᱚᱱᱟ ᱫᱚ 1960 ᱥᱟᱞ ᱠᱚᱨᱮ᱾ ᱯᱚᱥᱪᱤᱢ ᱵᱟᱝᱞᱟ ᱥᱚᱨᱠᱟᱨᱟᱜ ᱯᱚᱛᱨᱤᱠᱟ ᱯᱚᱪᱷᱤᱢ ᱵᱟᱝᱞᱟ, ᱢᱟᱲᱟᱝ ᱛᱮᱫᱚ ᱧᱩᱛᱩᱢ ᱛᱟᱦᱮᱸ ᱠᱟᱱᱟ ᱠᱟᱛᱷᱟ ᱵᱟᱨᱛᱟ ᱜᱟᱞᱢᱟᱨᱟᱣ ᱨᱮᱦᱚᱸ ᱛᱚᱯᱷᱟᱲ ᱛᱚᱯᱷᱟᱲᱮ ᱚᱞ ᱟᱠᱟᱫᱟ᱾ ᱚᱱᱟ ᱵᱮᱜᱚᱨ 1966 ᱥᱟᱞ ᱠᱚᱨᱮ ᱠᱷᱚᱱ ᱫᱚ ᱦᱟᱹᱨᱭᱟᱹᱲ ᱥᱟᱠᱟᱢ ᱨᱮ ᱚᱞ ᱟᱠᱟᱫᱟ᱾ ᱢᱤᱫ ᱚᱠᱛᱮ ᱦᱟᱹᱨᱭᱟᱹᱲ ᱥᱟᱠᱟᱢ ᱯᱚᱛᱨᱤᱠᱟ ᱨᱮᱱ ᱥᱚᱢᱯᱟᱫᱚᱠ ᱦᱚᱸᱭ ᱛᱟᱦᱮᱸ ᱠᱟᱱᱟ᱾ ᱚᱱᱚᱬᱦᱤᱭᱟᱹ ᱪᱚᱱᱫᱨᱚᱱᱟᱛᱷ ᱢᱩᱨᱢᱩᱣᱟᱜ ᱚᱞ ᱵᱮᱞ ᱠᱚ ᱧᱮᱞ ᱠᱟᱛᱮ ᱵᱤᱥᱥᱚ ᱵᱷᱟᱨᱚᱛᱤᱭᱟᱜ ᱫᱮᱞᱟᱛᱮ ᱠᱚᱵᱤ ᱨᱚᱵᱤᱱᱫᱨᱚᱱᱟᱛᱷ ᱴᱷᱟᱹᱠᱩᱨᱟᱜ ᱚᱱᱚᱬᱦᱮ ᱠᱚ ᱥᱮᱨᱮᱧ ᱥᱮᱯᱮᱧ ᱧᱩᱛᱩᱢ ᱛᱮᱭ ᱛᱚᱨᱡᱚᱢᱟ ᱟᱠᱟᱫᱟ᱾ ᱚᱱᱟ ᱫᱚ 1969-70 ᱥᱟᱞ ᱠᱚᱨᱮ᱾ ᱚᱱᱚᱬᱦᱤᱭᱟᱹ ᱪᱚᱱᱫᱨᱚᱱᱟᱛᱷ ᱵᱟᱹᱵᱩ ᱫᱚ ᱥᱠᱩᱞ ᱠᱚᱞᱮᱡᱽ ᱠᱚᱨᱮᱱᱟᱜ ᱢᱮᱜᱟᱡᱤᱱ ᱢᱟᱛᱚ ᱦᱮᱸᱜᱮ, ᱟᱹᱛᱷᱟᱹᱱ ᱯᱚᱛᱨᱚ ᱯᱚᱛᱨᱤᱠᱟ ᱠᱚᱨᱮ ᱚᱞ ᱵᱮᱞ ᱠᱚ ᱩᱪᱷᱟᱹᱱ ᱟᱠᱟᱱ ᱛᱟᱭᱟ᱾ ᱚᱱᱚᱬᱦᱤᱭᱟᱹ ᱫᱚ ᱫᱟᱨᱮ ᱱᱟᱹᱲᱤ, ᱫᱷᱚᱨᱚᱢ ᱠᱚᱨᱚᱢ, ᱨᱮᱸᱜᱮᱡ ᱨᱟᱵᱟᱝ, ᱚᱞ ᱯᱟᱲᱦᱟᱣ, ᱮᱱᱮᱡ ᱥᱮᱨᱮᱧ, ᱵᱚᱸᱜᱟ ᱵᱩᱨᱩ, ᱟᱸᱫᱷᱟ ᱯᱟᱹᱛᱭᱟᱹᱣ, ᱡᱩᱨᱤ ᱡᱚᱛᱟ, ᱮᱯᱮᱨ ᱦᱮᱸᱰᱮᱡ, ᱦᱤᱥᱠᱟᱹ ᱦᱤᱯᱤᱥᱠᱟᱹ, ᱥᱚᱢᱟᱡᱽ ᱥᱩᱥᱟᱹᱨ, ᱚᱛ ᱦᱟᱥᱟ, ᱫᱩᱞᱟᱹᱲ ᱫᱩᱯᱩᱞᱟᱹᱲ, ᱰᱟᱹᱱ ᱰᱟᱹᱯᱟᱹᱱ, ᱵᱟᱯᱟᱜ ᱥᱚᱦᱟᱜ, ᱠᱟᱹᱢᱤ ᱠᱟᱹᱥᱱᱤ ᱮᱢᱟᱱ ᱮᱢᱟᱱ ᱥᱟᱱᱟᱢ ᱯᱟᱦᱴᱟ ᱨᱮᱱᱟᱜ ᱜᱷᱟᱴ ᱜᱩᱱᱦᱟᱹ, ᱠᱟᱥᱟ ᱦᱮᱲᱮᱢ, ᱚᱲᱮ ᱚᱲᱯᱟᱛ ᱮ ᱚᱞ ᱟᱠᱟᱫᱟ᱾ ᱚᱱᱚᱬᱦᱤᱭᱟᱹ ᱪᱚᱱᱫᱨᱚᱱᱟᱛᱷ ᱢᱩᱨᱢᱩ ᱫᱚ ᱠᱚᱵᱤ ᱥᱟᱨᱚᱫᱟ ᱯᱨᱚᱥᱟᱫᱽ ᱠᱤᱥᱠᱩ ᱨᱮᱱ ᱫᱷᱚᱨᱚᱢ ᱪᱮᱞᱟᱭ ᱛᱟᱦᱮᱸ ᱠᱟᱱᱟ᱾ ᱚᱱᱚᱬᱦᱤᱭᱟᱹ ᱪᱚᱱᱫᱨᱚᱱᱟᱛᱷ ᱢᱩᱨᱢᱩᱣᱟᱜ ᱩᱪᱷᱟᱹᱱ ᱯᱩᱛᱷᱤ ᱠᱚᱫᱚ ᱥᱮᱨᱮᱧ ᱞᱟᱪᱷᱟ ᱥᱮᱨᱮᱧ ᱯᱩᱛᱷᱤ 1982, ᱵᱟᱵᱟ ᱛᱤᱞᱠᱟᱹ ᱜᱟᱭᱟᱱ ᱯᱩᱛᱷᱤ 1985, ᱯᱟᱥᱮᱫ ᱫᱟᱹᱥᱩᱲᱟᱹᱧ ᱚᱱᱚᱬᱦᱮ ᱯᱩᱛᱷᱤ 1999 ᱨᱮ ᱪᱷᱟᱯᱟᱣ ᱟᱠᱟᱱᱟ᱾ ᱚᱱᱚᱬᱦᱤᱭᱟᱹ ᱢᱩᱨᱢᱩ ᱫᱚ ᱵᱷᱟᱨᱚᱛ ᱫᱤᱥᱚᱢ ᱵᱟᱦᱨᱮ ᱵᱟᱝᱞᱟᱫᱮᱥ ᱨᱮᱱᱟᱜ ᱯᱚᱛᱨᱤᱠᱟ ᱡᱩᱜᱮᱨ ᱟᱞᱳ ᱯᱚᱛᱨᱤᱠᱟ ᱨᱮᱦᱚᱸᱭ ᱚᱞᱮᱫ ᱛᱟᱦᱮᱸ ᱠᱟᱱᱟ᱾ ᱚᱱᱚᱬᱦᱤᱭᱟᱹ ᱢᱩᱨᱢᱩᱣᱟᱜ ᱟᱭᱢᱟ ᱚᱞ ᱦᱤᱴᱟᱹᱝ ᱡᱷᱟᱲᱟᱝ ᱟᱠᱟᱱ ᱛᱟᱭᱟ, ᱥᱟᱢᱴᱟᱣ ᱞᱟᱹᱠᱛᱤ ᱠᱟᱱᱟ᱾ ᱪᱚᱱᱫᱨᱚᱱᱟᱛᱷ ᱵᱟᱹᱵᱩᱣᱟᱜ ᱢᱟᱨᱟᱝ ᱛᱩᱢᱟᱹᱞ ᱛᱟᱭ ᱠᱟᱨᱟᱢ ᱵᱤᱱᱛᱤ᱾ ᱚᱱᱚᱬᱦᱤᱭᱟᱹ ᱪᱚᱱᱫᱨᱚᱱᱟᱛᱷ ᱢᱩᱨᱢᱩ ᱫᱚ ᱮᱠᱮᱱ ᱚᱱᱚᱬᱦᱤᱭᱟᱹ ᱫᱚ ᱵᱟᱝ, ᱩᱱᱤ ᱫᱚ ᱥᱮᱨᱮᱧ ᱨᱩᱥᱤᱠᱟ, ᱢᱟᱹᱫᱟᱹᱲᱤᱭᱟᱹ, ᱠᱟᱨᱟᱢ ᱜᱩᱨᱩ, ᱜᱟᱭᱟᱱ ᱜᱟᱹᱭᱱᱟᱹᱦᱟᱹᱨᱤ, ᱠᱟᱛᱷᱟ ᱵᱟᱰᱚᱦᱤ, ᱢᱮᱛᱟᱜ ᱢᱮ ᱥᱟᱱᱛᱟᱲ ᱦᱚᱯᱚᱱᱟᱜ ᱥᱟᱱᱟᱢ ᱟᱠᱷᱲᱟ ᱨᱮᱱ ᱢᱩᱞ ᱨᱩᱥᱤᱠᱟ ᱜᱮᱭ ᱛᱟᱦᱮᱸ ᱠᱟᱱᱟ᱾ ᱚᱱᱚᱬᱦᱤᱭᱟᱹ ᱪᱚᱱᱫᱨᱚᱱᱟᱛᱷ ᱢᱩᱨᱢᱩ ᱫᱚ ᱟᱭᱟᱜ ᱠᱟᱹᱢᱤ ᱠᱷᱟᱹᱛᱤᱨ ᱮᱣᱟᱨᱰ ᱥᱮ ᱯᱩᱨᱚᱥᱠᱟᱨ ᱦᱚᱸᱠᱚ ᱮᱢᱟᱫᱮ ᱛᱟᱦᱮᱸ ᱠᱟᱱᱟ᱾ ᱥᱟᱱᱛᱟᱞᱤ ᱞᱤᱴᱟᱨᱟᱨᱤ ᱠᱟᱣᱩᱱᱥᱤᱞ ᱯᱩᱨᱩᱞᱤᱭᱟᱹ 1985, ᱜᱳᱵᱤᱱᱫᱯᱩᱨ ᱢᱟᱨᱥᱟᱞ ᱜᱟᱶᱛᱟ 1987, ᱢᱤᱦᱤᱡᱟᱢ ᱵᱤᱦᱟᱨ 1999, ᱯᱚᱥᱪᱤᱢ ᱵᱟᱝᱞᱟ ᱠᱚᱸᱭᱮ ᱜᱟᱛᱟᱠ ᱥᱚᱨᱠᱟᱨ ᱦᱚᱸ ᱜᱩᱱᱤᱡᱚᱱ ᱞᱮᱠᱟᱛᱮᱭ ᱥᱟᱨᱦᱟᱣ ᱞᱮᱫᱮᱭᱟ 2006 ᱥᱟᱞ ᱨᱮ᱾ ᱚᱱᱚᱬᱦᱤᱭᱟᱹ ᱪᱚᱱᱫᱨᱚᱱᱟᱛᱷ ᱢᱩᱨᱢᱩ ᱫᱚ ᱪᱟᱹᱠᱨᱤ ᱠᱷᱚᱱ ᱢᱟᱨᱪ 2006 ᱨᱮ ᱡᱤᱨᱟᱹᱣ ᱛᱟᱭᱱᱚᱢ ᱦᱚᱲᱢᱚ ᱠᱚᱫᱚ ᱠᱟᱹᱡ ᱵᱟᱹᱲᱤᱡ ᱧᱚᱜ ᱮᱱ ᱛᱟᱭᱟ᱾ ᱟᱡ ᱫᱚᱭ ᱦᱮᱡ ᱮᱱᱟ ᱨᱟᱸᱜᱟᱢᱟᱹᱴᱤ ᱵᱩᱠᱟᱹ ᱛᱚᱯᱟ ᱴᱷᱟᱹᱧ ᱟᱨ ᱯᱚᱨᱤᱵᱟᱨ ᱫᱚᱠᱚ ᱛᱟᱦᱮᱸᱭᱮᱱᱟ ᱢᱚᱦᱟᱨᱟᱡᱽ ᱱᱚᱜᱚᱨ ᱨᱮ᱾ ᱨᱟᱱᱚᱜ ᱨᱟᱱᱚᱜ ᱛᱮᱜᱮ ᱨᱟᱱ ᱦᱚᱸ ᱵᱟᱝ ᱞᱟᱜᱟᱣ ᱞᱮᱱᱟ᱾ ᱚᱱᱚᱬᱦᱤᱭᱟᱹ ᱪᱚᱱᱫᱨᱚᱱᱟᱛᱷ ᱢᱩᱨᱢᱩ ᱫᱚ ᱡᱟᱱᱟᱢ ᱰᱤᱸᱰᱟᱹ ᱨᱟᱸᱜᱟᱢᱟᱹᱴᱤ ᱨᱮ 6 ᱱᱚᱵᱷᱮᱢᱵᱚᱨ 2011 ᱨᱚᱵᱤᱵᱟᱨ ᱛᱟᱨᱟᱥᱤᱧ 4 ᱵᱟᱡᱟᱜ ᱚᱠᱛᱮ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱥᱟᱱᱛᱟᱲ ᱦᱚᱯᱚᱱᱟᱜ ᱥᱮᱨᱣᱟ ᱞᱮᱠᱟᱛᱮ ᱨᱟᱸᱜᱟᱢᱟᱹᱴᱤ ᱟᱛᱳ ᱢᱚᱬᱮ ᱵᱟᱵᱟ ᱛᱟᱠᱚ ᱫᱚ ᱟᱛᱳ ᱥᱩᱨ ᱚᱫᱟᱞᱤ ᱜᱟᱰᱟ ᱞᱮᱢᱮᱧ ᱜᱤᱛᱤᱞ ᱪᱮᱛᱟᱱ ᱨᱮ ᱥᱟᱨᱟ ᱠᱚ ᱵᱮᱱᱟᱣ ᱠᱮᱫᱟ᱾ ᱚᱱᱚᱬᱦᱤᱭᱟᱹ ᱨᱮᱱ ᱡᱷᱮᱸᱴ ᱵᱮᱴᱟ ᱵᱟᱝᱛᱮ ᱵᱚᱠᱚᱛ ᱛᱮᱫ ᱦᱚᱯᱚᱱ ᱢᱚᱪᱟᱨᱮᱭ ᱥᱮᱸᱜᱮᱞ ᱟᱫᱮ ᱛᱮᱭ ᱞᱚ ᱛᱚᱨᱚᱡ ᱮᱱᱟ᱾ ᱡᱟᱝ ᱵᱟᱦᱟ ᱫᱚ ᱚᱫᱟᱞᱤ ᱥᱩᱴᱤᱭᱟᱹ ᱜᱟᱰᱟ ᱨᱮᱠᱚ ᱵᱚᱦᱚᱭ ᱠᱮᱫᱟ᱾ ᱚᱱᱚᱬᱦᱤᱭᱟᱹ ᱫᱚᱭ ᱢᱚᱦᱚᱨ ᱢᱮᱴᱟᱣ ᱮᱱᱟ᱾ ᱫᱷᱚᱱ ᱞᱮᱠᱟ ᱛᱮᱫᱚ ᱛᱟᱦᱮᱸᱭᱮᱱᱟ ᱠᱟᱹᱨᱤᱜᱚᱞᱟᱜ ᱠᱩᱸᱫᱟᱹᱣ ᱠᱟᱛᱷᱟ ᱠᱚ, ᱥᱟᱱᱛᱟᱲᱤ ᱥᱟᱶᱦᱮᱫ ᱨᱮ ᱥᱮᱨᱮᱧ, ᱚᱱᱚᱬᱦᱮ, ᱚᱱᱚᱞ, ᱵᱤᱱᱛᱤ ᱟᱨ ᱱᱟᱱᱟ ᱦᱩᱱᱟᱹᱨ ᱚᱞ ᱵᱮᱞ ᱠᱚ᱾ ᱚᱱᱚᱬᱦᱤᱭᱟᱹ ᱪᱚᱱᱫᱨᱚᱱᱟᱛᱷ ᱢᱩᱨᱢᱩ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱟᱵᱩᱱᱟᱛᱷ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱯᱚᱨᱚᱵᱽ ᱥᱮᱨᱮᱧ, ᱥᱮᱨᱮᱧ ᱮᱫᱟᱭ ᱠᱟᱹᱱᱩᱨᱟᱢ ᱥᱚᱨᱮᱱ᱾ ᱠᱷᱮᱨᱣᱟᱞ ᱵᱚᱝᱥᱚ ᱡᱟᱹᱛᱤ ᱫᱷᱚᱨᱚᱢ ᱟᱹᱰᱤ ᱜᱮ ᱪᱚ ᱥᱚᱨᱮᱥᱟ᱾ ᱥᱚᱱᱟ ᱵᱟᱨᱟᱠ ᱡᱟᱹᱛᱤ ᱫᱷᱚᱨᱚᱢ ᱵᱟᱵᱚᱱ ᱢᱟᱞᱚᱴᱟ᱾ ᱥᱚᱱᱟ ᱵᱟᱨᱟᱠ ᱡᱟᱹᱛᱤ ᱫᱷᱚᱨᱚᱢ ᱵᱟᱵᱚᱱ ᱢᱟᱞᱚᱴᱟ᱾ ᱨᱟᱹᱥᱤ ᱟᱛᱳ ᱡᱮᱞᱮᱧ ᱠᱩᱞᱦᱤ, ᱠᱚᱲᱟ ᱠᱩᱲᱤ ᱵᱚᱱ ᱥᱟᱸᱜᱮ ᱜᱮᱭᱟ᱾ ᱥᱤᱸᱜᱟᱹᱲ ᱛᱚᱨᱟ ᱟᱠᱷᱲᱟ ᱨᱮᱵᱚᱱ ᱮᱱᱮᱡ ᱥᱮᱨᱮᱧᱟ᱾ ᱥᱤᱸᱜᱟᱹᱲ ᱛᱚᱨᱟ ᱟᱠᱷᱲᱟ ᱨᱮᱵᱚᱱ ᱮᱱᱮᱡ ᱥᱮᱨᱮᱧᱟ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 12:30 ᱠᱷᱚᱱ 1 ᱵᱟᱡᱟᱜ ᱦᱟᱹᱵᱤᱡ ᱢᱳᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱨᱟᱦᱟ ᱨᱩᱯᱟᱹᱞᱤ ᱟᱠᱷᱲᱟ ᱨᱮ ᱫᱚᱞ ᱢᱟᱫᱚᱞ, ᱵᱟᱦᱟ ᱨᱮᱭᱟᱜ ᱯᱳᱭᱞᱳ ᱦᱟᱹᱴᱤᱧ᱾ ᱥᱮᱨᱮᱧ ᱨᱮᱫᱚ ᱠᱚ ᱛᱟᱦᱮᱱᱟ ᱥᱤᱛᱟᱨᱟᱱᱤ ᱦᱟᱸᱥᱫᱟ ᱟᱨ ᱥᱟᱶᱛᱮᱱ ᱠᱚ ᱟᱨ ᱜᱳᱵᱤᱱᱫᱚ ᱢᱩᱨᱢᱩ ᱟᱨ ᱥᱟᱶᱛᱮᱱ ᱠᱚ᱾ ᱥᱟᱯᱲᱟᱣ ᱨᱮᱫᱚ ᱱᱤᱵᱷᱟ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱤᱧ ᱢᱟ ᱠᱟᱹᱱᱤ ᱫᱤᱧ ᱠᱟᱱᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱡᱚᱭᱚᱱᱛᱤ ᱢᱩᱨᱢᱩ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾